ᱴᱟᱭᱤᱢ ᱡᱟᱱᱵᱚ᱾ When is Ravi coming? ᱛᱤᱥᱮ ᱦᱤᱡᱩᱜ ᱠᱟᱱᱟ ᱥᱮ ᱛᱤᱨᱮ ᱦᱤᱡᱩᱜ ᱠᱟᱱᱟᱭ? ᱣᱮᱱ ᱦᱩᱭᱩᱜ ᱠᱟᱱᱟ ᱛᱤᱨᱮ᱾ ᱛᱟᱦᱞᱮ ᱡᱚᱠᱷᱚᱱ ᱡᱟᱦᱟᱸ ᱜᱮ ᱞᱟᱹᱭ ᱜᱟᱱᱚᱜᱼᱟ, Robi is coming in the morning, Robi is coming in the evening, Robi is coming today, ᱛᱮᱦᱮᱧ ᱦᱤᱡᱩᱜ ᱠᱟᱱᱟᱭ, Ravi is coming tomorrow, ᱜᱟᱯᱟ ᱦᱤᱡᱩᱜ ᱠᱟᱱᱟ, ᱡᱟᱦᱟᱸ ᱜᱮ ᱟᱱᱥᱟᱨ ᱦᱩᱭᱩᱜᱼᱟ᱾ আজকে আনসার লেখাটা শেখাবো, এখান থেকে হয়ে গেলে আনসারটা করব। Dash book are you reading? ᱵᱳᱭᱮᱢ ᱯᱟᱲᱦᱟᱜ ᱠᱟᱱᱟ᱾ ᱵᱟᱠᱤ ᱡᱟᱭᱜᱟ ᱛᱚ ᱦᱩᱭᱩᱜ ᱠᱟᱱᱟ ᱵᱳᱭᱮᱢ ᱯᱟᱲᱦᱟᱜ ᱠᱟᱱᱟ, ᱛᱟᱦᱞᱮ ᱠᱳᱱᱴᱟ ᱦᱚᱵᱮ? What, what? What book are you reading? ওটাও চলবে। আর আরেকটা জিনিস বলেছিলাম, যদি অপশন ᱛᱟᱦᱮᱱᱟ ᱪᱮᱫ ᱜᱟᱱᱚᱜᱼᱟ? ᱦᱳᱣᱟᱴ ᱡᱟᱭᱜᱟ ᱨᱮ ᱡᱩᱫᱤ ᱟᱹᱰᱤ ᱠᱤᱪᱷᱩ ᱚᱯᱥᱮᱱ ᱢᱮᱱᱟᱜᱼᱟ, ᱱᱚᱣᱟ ᱵᱳᱭ, ᱱᱚᱣᱟ ᱵᱳᱭ, ᱱᱚᱣᱟ ᱵᱳᱭ, ᱵᱟᱪᱷᱟᱣ ᱨᱮᱱᱟᱜ ᱢᱤᱫᱴᱟᱝ ᱫᱟᱣ ᱮᱢ ᱠᱟᱜ ᱢᱮᱭᱟ ᱠᱚ, ᱵᱟᱪᱷᱟᱣ ᱞᱮᱠᱷᱟᱱ ᱫᱚ ᱚᱠᱟᱴᱟᱜ ᱥᱚᱵᱫᱚ ᱵᱮᱵᱚᱦᱟᱨᱚᱜᱼᱟ? দেখো, দেখো, দুটো যদি বাছার। Which. Correct, which. তাহলে which book are you, what book, ওটা হবে, অসুবিধা নেই, কিন্তু প্রপারলি হয়ে গেলে which বুক, ᱚᱠᱟᱴᱟᱜ ᱯᱚᱛᱚᱵᱮᱢ ᱯᱟᱲᱦᱟᱜ ᱠᱟᱱᱟ? ᱟᱢ ᱴᱷᱮᱱ ᱟᱹᱰᱤ ᱜᱟᱱ ᱯᱚᱛᱚᱵ ᱢᱮᱱᱟᱜᱼᱟ, ᱛᱟᱦᱞᱮ ᱚᱱᱟ ᱢᱚᱫᱽᱫᱷᱮ ᱨᱮᱫᱚ ᱢᱤᱫᱴᱟᱝ ᱡᱚᱠᱷᱚᱱ ᱚᱯᱥᱮᱱ ᱛᱟᱦᱮᱱᱟ, ᱵᱟᱪᱷᱟᱣ ᱨᱮᱱᱟᱜ ᱫᱟᱣ ᱠᱚ ᱮᱢᱟᱢᱟ, you can select something, selection ᱨᱮᱱᱟᱜ ᱱᱚᱣᱟ ᱠᱚᱥᱪᱮᱱ ᱛᱟᱦᱮᱱᱟ᱾ ᱥᱤᱞᱮᱠᱥᱚᱱ ᱡᱩᱫᱤ ᱛᱟᱦᱮᱱᱟ, ᱩᱱ ᱥᱚᱢᱚᱭ ᱫᱚ ᱱᱚᱣᱟᱴᱟᱜ word more appropriate. Which book are you reading? ᱚᱠᱟᱴᱟᱜ ᱯᱚᱛᱚᱵᱮᱢ ᱯᱟᱲᱦᱟᱜ ᱠᱟᱱᱟ? Dash is your brother. ᱟᱢ ᱵᱷᱟᱭ ᱠᱟᱱᱟᱭ, ᱟᱢᱤᱡ ᱵᱚᱭᱦᱟ ᱠᱟᱱᱟᱭ᱾ বাকি জায়গাটা হচ্ছে is your brother, ᱟᱢᱤᱡ ᱵᱚᱭᱦᱟ ᱠᱟᱱᱟᱭ᱾ তাহলে কোশ্চেনটা করলে কি করব? ᱱᱤᱡᱮ ᱥᱟᱱᱛᱟᱲᱤ ᱛᱮ ᱵᱷᱟᱵᱚ, ᱠᱤ ᱦᱚᱛᱮ ᱯᱟᱨᱮ? ᱟᱢᱤᱡ ᱵᱚᱭᱦᱟ ᱠᱟᱱᱟᱭ, ᱱᱚᱣᱟ ᱨᱮᱱᱟᱜ ᱠᱩᱠᱞᱤ ᱫᱚ ᱪᱮᱫ ᱠᱚ ᱦᱩᱭ ᱫᱟᱲᱮᱭᱟᱜᱼᱟ? এমনি ভাবো, কি জিজ্ঞেস করবে? ᱪᱮᱫ ᱮᱢ ᱠᱩᱞᱤᱭᱟ, ᱞᱟᱹᱭ ᱢᱮ? ᱞᱟᱞᱢᱳᱦᱚᱱ, ᱵᱚᱞᱚ᱾ Dash is your brother. ᱡᱟᱦᱟᱸᱭ ᱡᱩᱫᱤᱢ ᱠᱩᱞᱤᱭᱮᱭᱟ, ᱪᱮᱫ